ᱜᱟᱛᱮ ᱠᱚ ᱱᱚᱰᱮ ᱱᱚᱣᱟ ᱯᱤᱱ ᱴᱷᱮᱱ ᱠᱷᱚᱱ ᱜᱚᱜᱚ ᱢᱟᱨᱤᱭᱟᱢ ᱠᱚ ᱯᱷᱮᱰ ᱠᱮᱫᱮᱭᱟ ᱟᱨ ᱱᱤᱛᱚᱜ ᱚᱱᱟ ᱯᱤᱸᱰᱮ ᱥᱟᱯᱷᱟᱭᱮᱫᱟ᱾ ᱚᱸᱰᱮ ᱫᱚ ᱜᱚᱜᱚ ᱢᱟᱨᱤᱭᱟᱢᱮ ᱛᱟᱦᱮᱱ ᱠᱟᱱᱟ, ᱩᱱᱤ ᱚᱱᱟ ᱯᱤᱸᱰ ᱴᱷᱮᱱ ᱫᱚ᱾ ᱟᱨ ᱚᱸᱰᱮ ᱯᱷᱮᱰ ᱠᱟᱛᱮ ᱚᱱᱟ ᱯᱤᱸᱰᱮ ᱡᱚᱜ ᱥᱟᱯᱷᱟ ᱠᱮᱫᱟ᱾ ᱟᱨ ᱚᱸᱰᱮ ᱱᱤᱛᱚᱜ ᱜᱚᱜᱚ ᱢᱟᱨᱤᱭᱟᱢ ᱠᱚ ᱥᱟᱯᱷᱟ ᱧᱚᱜᱮ ᱠᱟᱱᱟ ᱛᱷᱚᱲᱟ, ᱦᱚᱭ ᱠᱟᱛᱮ ᱫᱷᱩᱲᱤ ᱠᱚ ᱚᱴᱟᱝ ᱞᱟᱴᱠᱟᱣ ᱠᱟᱣᱫᱮᱭᱟ᱾ ᱟᱨ ᱚᱸᱰᱮ ᱩᱱᱤ ᱢᱤᱫᱴᱮᱱ ᱤᱥᱚᱨ ᱨᱮᱱ ᱠᱟᱹᱲᱢᱤ ᱜᱮ ᱩᱱᱤ ᱡᱚᱜ ᱥᱟᱯᱷᱟᱭᱮᱫᱮᱭᱟ ᱚᱱᱟ ᱠᱤᱪᱨᱤᱡ ᱛᱮ, ᱵᱚᱫᱚᱞᱮ ᱞᱟᱹᱜᱤᱫ ᱠᱚ ᱵᱤᱥᱮᱥ ᱫᱚ᱾ ᱟᱨ ᱱᱚᱜᱼᱚᱭ ᱟᱹᱰᱤ ᱢᱚᱡᱽ ᱮ ᱡᱚᱜ ᱥᱟᱯᱷᱟᱭᱮᱫᱮ ᱠᱟᱱᱟ, ᱵᱚᱱ ᱧᱮᱞ ᱫᱟᱲᱮᱭᱟᱭ ᱠᱟᱱᱟ ᱜᱟᱛᱮ ᱠᱚ᱾ ᱢᱚᱡᱽ ᱛᱮ ᱡᱚᱜ ᱥᱟᱯᱷᱟᱭᱮᱫᱮ ᱠᱟᱱᱟ᱾ ᱛᱤᱦᱤᱧ ᱫᱚ ᱱᱟᱣᱟ ᱠᱤᱪᱨᱤᱡ ᱠᱚ ᱵᱟᱸᱫᱮᱭ ᱞᱟᱹᱜᱤᱫ ᱱᱟᱣᱟ ᱠᱤᱪᱨᱤᱡ ᱠᱚ ᱮᱢᱟᱭ ᱠᱟᱱᱟ, ᱫᱟᱱᱟᱭ ᱠᱟᱱᱟ ᱠᱚ᱾ ᱟᱨ ᱦᱟᱱᱟ ᱞᱚᱴᱟ ᱫᱟᱜ ᱛᱮ ᱦᱟᱱᱮ ᱡᱟᱸᱜᱟ ᱠᱚ ᱟᱹᱨᱩᱵ ᱤᱫᱤ ᱠᱟᱱᱟ, ᱡᱟᱸᱜᱟᱭ ᱟᱹᱨᱩᱵ ᱤᱫᱤ ᱠᱟᱱᱟ, ᱩᱱᱤᱜᱮ ᱚᱱᱟ ᱠᱤᱪᱨᱤᱡ ᱠᱚᱫᱚᱭ ᱮᱢᱟᱭ ᱠᱟᱱᱟ᱾ ᱦᱟᱱᱮ ᱜᱚᱴᱟᱭ ᱟᱵ ᱥᱟᱯᱷᱟ ᱤᱫᱤ ᱠᱟᱱᱟ, ᱛᱤ ᱠᱚᱨᱮ, ᱵᱚᱦᱚᱜ ᱠᱚᱨᱮ, ᱪᱟᱸᱫᱤ ᱠᱚᱨᱮ, ᱦᱚᱲᱢᱚ ᱥᱮᱫ ᱛᱮ ᱜᱚᱴᱟᱭ ᱟᱵ ᱥᱟᱯᱷᱟ ᱠᱮᱫᱮᱭᱟ᱾ ᱩᱱᱤᱭᱟᱜ ᱟᱹᱰᱤ ᱢᱟᱨᱟᱝ ᱠᱟᱹᱢᱤ ᱯᱩᱨᱟᱹᱣ ᱟᱠᱟᱱ ᱛᱟᱭᱟ ᱜᱟᱛᱮ ᱠᱚ᱾ ᱩᱱᱤ ᱫᱚ ᱯᱚᱭᱥᱟ ᱠᱚ, ᱛᱟᱞᱟ ᱪᱟᱹᱵᱤ ᱠᱚ ᱟᱭᱢᱟ ᱰᱷᱮᱨ ᱟᱫ ᱞᱮᱱ ᱛᱟᱭᱟ, ᱚᱲᱟᱜ ᱠᱷᱚᱡ ᱠᱚ ᱠᱩᱢᱵᱽᱲᱩ ᱞᱮᱫᱟ, ᱚᱠᱚᱭ ᱪᱚᱠᱚ ᱤᱫᱤ ᱠᱮᱫᱟ᱾ ᱟᱨ ᱚᱱᱟ ᱠᱚᱭ ᱵᱤᱱᱛᱤ ᱠᱮᱫᱟᱞᱮ ᱱᱚᱰᱮ ᱟᱨ ᱧᱟᱢ ᱨᱩᱣᱟᱹᱲ ᱮᱱᱟ, ᱟᱹᱜᱩ ᱦᱚᱴᱚ ᱠᱟᱫᱟ ᱠᱚ᱾ ᱟᱫᱚ ᱚᱱᱟ ᱤᱭᱟᱹᱛᱮ ᱠᱷᱩᱥᱤ ᱛᱮ ᱜᱚᱜᱚ ᱢᱟᱨᱤᱭᱟᱢ ᱛᱮᱦᱮᱧ ᱫᱚ ᱱᱟᱣᱟ ᱠᱤᱪᱨᱤᱡ ᱮ ᱮᱢᱟᱭ ᱠᱟᱱᱟ᱾ ᱡᱚᱜ ᱥᱟᱯᱷᱟ ᱠᱮᱫᱮᱭᱟᱭ, ᱟᱹᱨᱩᱵ ᱥᱟᱯᱷᱟ ᱠᱮᱫᱮᱭᱟᱭ᱾ ᱟᱨ ᱱᱚᱜᱼᱚᱭ ᱱᱤᱛᱚᱜ ᱯᱮ ᱦᱚᱲ ᱚᱸᱰᱮ, ᱯᱮ ᱦᱚᱲ ᱠᱚᱛᱮ, ᱯᱮ ᱦᱚᱲ ᱠᱚ ᱞᱟᱜᱟᱣ ᱠᱟᱱᱟ, ᱩᱱᱤ ᱠᱚ ᱠᱤᱪᱨᱤᱡ ᱠᱚ ᱞᱟᱫᱮᱭᱟᱭ ᱠᱟᱱᱟ, ᱟᱹᱰᱤ ᱢᱚᱡᱽ ᱠᱚ ᱥᱟᱡᱟᱣ ᱮᱫᱮ ᱠᱟᱱᱟ ᱜᱟᱛᱮ ᱠᱚ᱾ ᱟᱫᱚ ᱩᱱᱤᱭᱟᱜ ᱟᱹᱰᱤ ᱩᱛᱟᱹᱨ ᱯᱚᱭᱥᱟ ᱛᱟᱦᱮᱸ ᱠᱟᱱᱟ ᱟᱨ ᱢᱳᱵᱟᱭᱤᱞ ᱛᱟᱦᱮᱸ ᱠᱟᱱᱟ ᱟᱹᱰᱤ ᱫᱟᱢ ᱨᱮᱭᱟᱜ, ᱚᱱᱟ ᱠᱚ ᱡᱚᱛᱚ ᱠᱚ ᱚᱪᱚᱜ ᱞᱮᱫᱟ ᱟᱨ ᱵᱟᱭ ᱧᱟᱢᱮᱫ ᱛᱟᱦᱮᱸᱫ᱾ ᱜᱚᱴᱟ ᱠᱩᱞᱤ ᱵᱟᱲᱟ ᱠᱟᱛᱮᱫ ᱱᱚᱰᱮᱭ ᱦᱮᱡ ᱮᱱᱟ ᱟᱨ ᱠᱚᱭ ᱵᱤᱱᱛᱤ ᱠᱮᱫᱟᱞᱮ ᱟᱨ ᱟᱠᱚ ᱛᱮᱜᱮ ᱚᱱᱟ ᱛᱷᱚᱲᱟ ᱫᱤᱱ ᱵᱟᱫᱽ ᱠᱚ ᱟᱹᱜᱩ ᱦᱚᱴᱚ ᱠᱟᱫᱟ ᱚᱲᱟᱜ ᱛᱮ᱾ ᱚᱱᱟ ᱠᱷᱩᱥᱤ ᱛᱮ ᱛᱮᱦᱮᱧ ᱫᱚ ᱱᱚᱜᱼᱚᱭ ᱜᱚᱜᱚ ᱢᱟᱹᱨᱤᱭᱟᱢᱮ ᱵᱟᱸᱫᱮ ᱤᱫᱤ ᱠᱟᱱᱟ, ᱱᱟᱣᱟ ᱠᱤᱪᱨᱤᱡ ᱮ ᱮᱢᱟᱭ ᱠᱟᱱᱟ᱾ ᱟᱹᱰᱤ ᱨᱟᱹᱥᱠᱟᱹ ᱨᱮᱭᱟᱜ ᱠᱟᱛᱷᱟ᱾ ᱛᱮᱦᱮᱧ ᱫᱚ ᱢᱚᱝᱜᱚᱞᱵᱟᱨ ᱵᱤᱱᱛᱤ ᱫᱤᱱ ᱠᱟᱱᱟ ᱟᱨ ᱱᱚᱰᱮ ᱟᱹᱰᱤ ᱩᱛᱟᱹᱨ ᱦᱚᱲ ᱠᱚ ᱦᱮᱡ ᱠᱟᱱᱟ ᱟᱨ ᱵᱤᱱᱛᱤ ᱮᱦᱚᱵ ᱞᱟᱦᱟ ᱨᱮᱜᱮ ᱱᱩᱭ ᱜᱚᱜᱚ ᱢᱟᱹᱨᱤᱭᱟᱢ ᱠᱚ ᱱᱟᱣᱟ ᱠᱤᱪᱨᱤᱡ ᱮ ᱮᱢᱟᱭ ᱠᱟᱱᱟ᱾ ᱟᱫᱚ ᱡᱚᱛᱚ ᱠᱚᱛᱮ ᱠᱚ ᱵᱟᱸᱫᱮᱭᱮᱫᱮ ᱠᱟᱱᱟ᱾ ᱮᱱᱛᱮᱫ ᱚᱸᱰᱮ ᱯᱤᱱ ᱥᱟᱴᱟᱣ ᱦᱩᱭᱩᱜᱼᱟ᱾ ᱟᱹᱰᱤ ᱨᱟᱹᱥᱠᱟᱹ ᱨᱮᱭᱟᱜ ᱠᱟᱛᱷᱟ᱾ ᱜᱟᱛᱮ ᱠᱚ, ᱱᱚᱝᱠᱟ ᱜᱮ ᱟᱯᱮ ᱠᱚ ᱡᱩᱫᱤ ᱡᱟᱦᱟᱱᱟᱜ ᱠᱚ ᱚᱱᱠᱟ ᱵᱟᱝ ᱯᱩᱨᱟᱹᱜ ᱛᱟᱯᱮᱭᱟ ᱥᱮ ᱵᱟᱝ ᱧᱟᱢᱚᱜᱼᱟ, ᱱᱚᱰᱮ ᱯᱮ ᱦᱤᱡᱩᱜᱼᱟ ᱟᱨ ᱱᱚᱰᱮ ᱵᱚᱱ ᱠᱚᱭ ᱵᱤᱱᱛᱤᱭᱟ᱾ ᱟᱯᱮᱭᱟᱜ ᱚᱱᱟ ᱥᱟᱢᱟᱱ ᱟᱫ ᱟᱠᱟᱱᱟᱜ ᱠᱚ ᱧᱟᱢᱚᱜᱼᱟ ᱟᱨ ᱢᱤᱢᱤᱫ ᱠᱟᱹᱢᱤ ᱠᱚ ᱵᱟᱝ ᱯᱩᱨᱟᱹᱜ ᱠᱟᱱ, ᱚᱱᱟ ᱠᱚᱦᱚᱸ ᱯᱩᱨᱟᱹᱜ ᱛᱟᱯᱮᱭᱟ᱾ ᱱᱚᱰᱮ ᱱᱩᱭ ᱜᱚᱜᱚ ᱢᱟᱨᱤᱭᱟᱢ ᱵᱚᱱ ᱧᱮᱞᱮ ᱠᱟᱱᱟ, ᱱᱩᱭ ᱛᱤᱱᱟᱹᱜ ᱨᱟᱹᱥᱠᱟᱹ ᱛᱮ ᱱᱩᱭ ᱛᱮᱦᱮᱧ ᱠᱚ ᱵᱚᱫᱚᱞ ᱤᱫᱤ ᱠᱟᱱᱟ᱾ ᱱᱚᱰᱮ ᱟᱨᱦᱚᱸ ᱟᱭᱢᱟ ᱞᱮᱠᱟᱱᱟᱜ ᱜᱩᱦᱟ ᱵᱚᱱ ᱧᱮᱞᱟ᱾ ᱩᱱᱤ ᱢᱟ ᱯᱚᱭᱥᱟ ᱴᱟᱠᱟ ᱟᱫ ᱞᱮᱱ ᱛᱟᱭ, ᱢᱳᱵᱟᱭᱤᱞ ᱠᱚ, ᱟᱨ ᱛᱮᱦᱮᱧ ᱟᱹᱰᱤ ᱦᱟᱦᱟᱲᱟ ᱨᱮᱭᱟᱜ ᱜᱩᱦᱟ᱾ ᱱᱩᱠᱤᱱ ᱵᱚᱱ ᱧᱮᱞᱮᱫ ᱠᱤᱱ ᱡᱩᱨᱤᱯᱟᱹᱨᱤ, ᱱᱩᱠᱤᱱ ᱢᱳᱢᱵᱟᱛᱤ ᱟᱜᱟᱨᱵᱟᱹᱛᱤ ᱠᱤᱱ ᱡᱮᱨᱮᱫ ᱮᱫ ᱠᱟᱱ ᱜᱚᱜᱚ ᱢᱟᱨᱤᱭᱟᱢ ᱴᱷᱮᱱ᱾ ᱱᱩᱠᱤᱱ ᱦᱚᱸ ᱟᱹᱰᱤ ᱢᱟᱨᱟᱝ ᱡᱷᱟᱢᱮᱞᱟ ᱨᱮᱠᱤᱱ ᱯᱟᱲᱟᱣ ᱞᱮᱱᱟ᱾ ᱟᱭᱢᱟ ᱵᱚᱪᱷᱚᱨ ᱡᱟᱭᱜᱟ ᱠᱤᱱ ᱞᱟᱹᱲᱦᱟᱹᱭᱱᱟ᱾ ᱟᱭᱢᱟ ᱠᱷᱟᱡ ᱟᱭᱢᱟ ᱵᱚᱪᱷᱚᱨ ᱜᱚᱴᱟ ᱠᱳᱨᱴ ᱠᱟᱪᱟᱦᱟᱨᱤ ᱨᱟᱸᱪᱤ ᱜᱚᱴᱟ ᱠᱤᱱ ᱞᱟᱹᱲᱦᱟᱹᱭᱱᱟ᱾ ᱢᱮᱱᱠᱷᱟᱱ ᱢᱩᱪᱟᱹᱫ ᱨᱮ ᱱᱩᱠᱤᱱ ᱠᱤᱱ ᱫᱟᱲᱮᱭᱮᱱᱟ᱾ ᱚᱱᱟ ᱞᱟᱹᱜᱤᱫ ᱛᱮ ᱛᱮᱦᱮᱧ ᱱᱚᱰᱮ ᱜᱚᱜᱚ ᱢᱟᱨᱤᱭᱟᱢ ᱴᱷᱮᱱ ᱱᱩᱠᱤᱱ ᱦᱚᱸᱠᱤᱱ ᱦᱮᱡ ᱠᱟᱱᱟ, ᱢᱳᱢᱵᱟᱛᱤ ᱟᱜᱟᱨᱵᱟᱹᱛᱤ ᱠᱤᱱ ᱡᱮᱨᱮᱫ ᱮᱫ ᱠᱟᱱᱟ᱾ ᱮᱱᱛᱮ ᱥᱟᱹᱨᱤᱭᱟᱜ ᱚᱠᱟ ᱠᱟᱱᱟ, ᱚᱱᱟ ᱥᱟᱹᱨᱤᱭᱟᱜ ᱫᱚ ᱦᱩᱭᱩᱜ ᱜᱮᱭᱟ, ᱟᱨ ᱥᱟᱹᱨᱤᱭᱟᱜ ᱜᱮ ᱥᱟᱹᱫᱷᱤᱱ ᱫᱚ ᱦᱩᱭᱩᱜᱼᱟ᱾ ᱟᱨ ᱥᱟᱹᱨᱤᱜᱮ ᱱᱩᱠᱤᱱᱟᱜ ᱫᱚ ᱠᱟᱜᱚᱡᱽ ᱯᱚᱛᱨᱚ ᱠᱚ ᱡᱟᱹᱱᱤᱡ ᱥᱟᱹᱦᱤ ᱜᱮ ᱛᱟᱦᱮᱸ ᱠᱟᱱᱟ᱾ ᱟᱨ ᱱᱚᱰᱮ ᱞᱮ ᱠᱚᱭ ᱵᱤᱱᱛᱤ ᱠᱮᱫᱟ ᱠᱟᱡᱟᱠ ᱜᱚᱜᱚ ᱢᱟᱨᱤᱭᱟᱢ ᱴᱷᱮᱱ, ᱟᱨ ᱱᱩᱠᱤᱱᱟᱜ ᱠᱟᱹᱢᱤ ᱫᱚ ᱥᱟᱹᱨᱤᱜᱮ ᱱᱮᱥ ᱯᱩᱨᱟᱹᱣᱮᱱ ᱛᱟᱹᱠᱤᱱᱟ, ᱟᱨ ᱡᱚᱛᱚ ᱠᱷᱮᱛ ᱠᱤᱱ ᱨᱚᱦᱚᱭ ᱠᱮᱫᱟ᱾ ᱟᱨ ᱚᱱᱠᱟ ᱜᱮ ᱟᱭᱢᱟ ᱠᱚ ᱜᱚᱲᱚᱣᱟᱜ ᱠᱤᱱᱟ ᱯᱨᱚᱥᱟᱥᱚᱱ ᱠᱚ, ᱟᱨ ᱠᱚ ᱨᱚᱦᱚᱭ ᱦᱚᱪᱚ ᱠᱮᱫ ᱠᱤᱱᱟ, ᱱᱚᱠᱚᱞ ᱠᱚᱠᱚ ᱮᱢᱟᱜ ᱠᱤᱱᱟ ᱡᱚᱛᱚ᱾ ᱟᱨ ᱱᱩᱠᱤᱱ ᱵᱚᱱ ᱧᱮᱞ ᱫᱟᱲᱮᱭᱟᱠᱤᱱ ᱠᱟᱱᱟ, ᱱᱩᱠᱤᱱ ᱡᱩᱨᱤᱯᱟᱹᱨᱤ ᱠᱟᱱᱟ ᱠᱤᱱ, ᱟᱨ ᱱᱩᱠᱤᱱᱟᱜ ᱜᱮ ᱠᱟᱹᱢᱤ ᱵᱮᱱᱟᱣ ᱮᱱᱟ ᱛᱮᱦᱮᱧ ᱟᱨᱦᱚᱸ᱾ ᱟᱨ ᱦᱟᱹᱱᱤ ᱞᱟᱦᱟ ᱛᱮᱵᱚᱱ ᱧᱮᱞ ᱠᱮᱫᱮ, ᱩᱱᱤ ᱫᱚ ᱯᱚᱭᱥᱟ ᱴᱟᱠᱟ ᱟᱨ ᱢᱳᱵᱟᱭᱤᱞ ᱠᱚ ᱟᱫ ᱞᱮᱱ ᱛᱟᱭᱟ, ᱟᱨ ᱚᱱᱟ ᱤᱭᱟᱹᱛᱮ ᱜᱚᱜᱚ ᱢᱟᱨᱤᱭᱟᱢ ᱛᱮᱦᱮᱧ ᱩᱱᱤ ᱫᱚᱭ ᱥᱟᱹᱲᱤ ᱠᱟᱭ ᱠᱟᱱᱟ, ᱟᱵ ᱥᱟᱯᱷᱟ ᱠᱟᱛᱮᱫ, ᱟᱹᱨᱩᱵ ᱥᱟᱯᱷᱟ ᱠᱟᱛᱮᱫ᱾ ᱱᱚᱜᱼᱚᱭ ᱵᱟᱸᱫᱮ ᱨᱮᱜᱮ ᱢᱮᱱᱟᱜ ᱠᱚᱣᱟ, ᱟᱹᱣᱨᱤ ᱠᱚ ᱵᱟᱸᱫᱮ ᱥᱟᱹᱛᱮᱭᱟ᱾ ᱫᱩᱞᱟᱹᱲᱤᱭᱟᱹ ᱜᱟᱛᱮ ᱠᱚ, ᱟᱯᱮ ᱦᱚᱸ ᱡᱩᱫᱤ ᱱᱚᱝᱠᱟ ᱜᱮ ᱢᱩᱥᱠᱤᱞᱟᱜ ᱠᱚ ᱦᱩᱭᱩᱜᱼᱟ, ᱛᱚ ᱱᱚᱰᱮ ᱯᱮ ᱦᱤᱡᱩᱜᱼᱟ᱾ ᱟᱨ ᱱᱚᱣᱟ ᱴᱷᱤᱠᱟᱹᱱᱟᱧ ᱞᱟᱹᱭ ᱯᱮᱭᱟ᱾ ᱱᱚᱣᱟ ᱴᱷᱤᱠᱟᱹᱱᱟ ᱫᱚ ᱢᱟᱦᱟᱫᱮᱵᱽᱯᱩᱨ ᱟᱛᱳ ᱠᱟᱱᱟ᱾ ᱢᱟᱦᱟᱫᱮᱵᱽᱯᱩᱨ ᱟᱛᱳ, ᱱᱚᱸᱰᱮᱱᱟᱜ ᱵᱤᱱᱛᱤ ᱫᱚ ᱢᱚᱝᱜᱚᱞᱵᱟᱨ ᱫᱤᱱ ᱦᱩᱭᱩᱜ ᱠᱟᱱᱟ᱾ ᱟᱯᱮ ᱥᱟᱱᱟᱢ ᱠᱚ ᱱᱚᱣᱟ ᱢᱟᱦᱟᱫᱮᱵᱽᱯᱩᱨ ᱟᱛᱳ, ᱱᱚᱣᱟ ᱵᱤᱱᱛᱤ ᱴᱷᱟᱹᱭ ᱨᱮᱯᱮ ᱦᱮᱡ ᱫᱟᱲᱮᱭᱟᱜᱼᱟ᱾ ᱟᱨ ᱱᱚᱸᱰᱮ ᱟᱹᱰᱤ ᱟᱹᱰᱤ ᱦᱟᱦᱟᱲᱟ ᱠᱟᱹᱢᱤ ᱥᱚᱫᱚᱨᱚᱜ ᱠᱟᱱᱟ᱾ ᱡᱟᱦᱟᱸᱭ ᱜᱮ ᱡᱟᱦᱟᱸ ᱞᱮᱠᱟᱱᱟᱜ ᱠᱟᱹᱢᱤ ᱠᱚ ᱵᱟᱝ ᱯᱩᱨᱟᱹᱜ ᱠᱟᱱᱟ, ᱱᱩᱭ ᱜᱚᱜᱚ ᱢᱟᱨᱤᱭᱟᱢ ᱱᱚᱰᱮ ᱵᱚᱱ ᱧᱮᱞᱮ ᱠᱟᱱᱟ, ᱱᱩᱭ ᱴᱷᱮᱱ ᱵᱚᱱ ᱠᱚᱭ ᱡᱚᱝ ᱟᱨ ᱵᱚᱱ ᱵᱤᱱᱛᱤ, ᱟᱨ ᱯᱨᱚᱵᱷᱩ ᱡᱤᱥᱩ ᱢᱟᱹᱥᱤ ᱟᱵᱚᱣᱟᱜ ᱠᱟᱹᱢᱤ ᱯᱩᱨᱟᱹᱣᱟ, ᱱᱩᱭᱮ ᱠᱚᱭ ᱥᱚᱱ ᱟᱵᱚᱱᱟ᱾ ᱚᱱᱟ ᱞᱟᱹᱜᱤᱫ ᱛᱮ ᱱᱚᱣᱟ ᱱᱚᱰᱮ ᱵᱚᱱ ᱧᱮᱞ ᱫᱟᱲᱮ ᱟᱠᱚ ᱠᱟᱱᱟ, ᱱᱩᱠᱤᱱ ᱵᱤᱱᱛᱤ ᱨᱮᱜᱮ ᱢᱮᱱᱟᱜ ᱠᱤᱱᱟ᱾ ᱢᱳᱢᱵᱟᱛᱤ ᱟᱜᱟᱨᱵᱟᱛᱤ ᱚᱸᱰᱮ ᱥᱴᱮᱱᱰ ᱞᱟᱜᱟᱣ ᱟᱠᱟᱱᱟ ᱟᱨ ᱚᱸᱰᱮ ᱠᱤᱱ ᱡᱮᱨᱮᱫ ᱮᱫ ᱠᱟᱱᱟ᱾ ᱟᱨ ᱩᱱᱠᱤᱱᱟᱜ ᱚᱱᱟ ᱠᱟᱹᱢᱤ ᱯᱩᱨᱟᱹᱣ ᱠᱟᱱᱟ, ᱚᱱᱟ ᱤᱭᱟᱹᱛᱮ ᱩᱱᱠᱤᱱ ᱦᱚᱸ ᱟᱹᱰᱤ ᱨᱟᱹᱥᱠᱟᱹ ᱠᱤᱱ ᱦᱮᱡ ᱟᱠᱟᱱᱟ ᱛᱤᱦᱤᱧ᱾ ᱟᱫᱚ ᱩᱱᱠᱤᱱ ᱦᱚᱸ ᱪᱮᱫ ᱦᱟᱸᱜ ᱠᱤᱱ ᱮᱢᱟᱭ ᱠᱟᱱᱟ ᱵᱚᱱ ᱧᱮᱞᱟ, ᱩᱱᱠᱤᱱ ᱦᱚᱸ ᱪᱮᱫ ᱠᱤᱱ ᱮᱢᱟᱭ ᱠᱟᱱᱟ᱾ ᱟᱹᱠᱤᱱᱟᱜ ᱠᱟᱹᱢᱤ ᱢᱟ ᱯᱩᱨᱟᱹᱣ ᱠᱟᱱᱟ ᱡᱤᱥᱩ ᱢᱟᱹᱥᱤ ᱫᱟᱭᱟ ᱫᱩᱞᱟᱹᱲ ᱛᱮ ᱜᱚᱜᱚ ᱢᱟᱨᱤᱭᱟᱢ᱾ ᱟᱫᱚ ᱛᱤᱦᱤᱧ ᱩᱱᱤ ᱠᱤᱱ ᱥᱟᱢᱟᱝ ᱟᱭ ᱞᱟᱹᱜᱤᱫ ᱩᱱᱠᱤᱱ ᱦᱚᱸᱠᱤᱱ ᱦᱮᱡ ᱠᱟᱱᱟ᱾ ᱟᱨ ᱱᱩᱭ ᱫᱚ ᱚᱱᱮ ᱥᱟᱹᱲᱤᱭ ᱮᱢᱟᱫᱮᱭᱟ ᱟᱨ ᱞᱚᱴᱟ ᱨᱮ ᱫᱟᱜ ᱮ ᱛᱟᱝ ᱟᱫᱮᱭᱟ ᱟᱨ ᱦᱟᱱᱮ ᱵᱟᱸᱫᱤ ᱥᱟᱹᱛ ᱠᱮᱫᱮᱭᱟ ᱠᱚ ᱦᱟᱸᱜ, ᱢᱟᱞᱟ ᱠᱚᱠᱚ ᱦᱚᱨᱚᱜ ᱟᱭᱟ ᱱᱤᱛᱚᱜ᱾ ᱧᱮᱞ ᱫᱟᱲᱮᱭᱟᱜ ᱠᱟᱱᱟ ᱵᱚᱱ ᱜᱟᱛᱮ ᱠᱚ᱾ ᱟᱨ ᱜᱟᱛᱮ ᱠᱚ, ᱱᱚᱣᱟ ᱵᱷᱤᱰᱤᱭᱳ ᱚᱠᱟ ᱠᱚᱨᱮ ᱠᱷᱚᱡ ᱯᱮ ᱧᱮᱞᱮᱫ ᱠᱟᱱ ᱛᱟᱵᱚᱱᱟ, ᱫᱟᱭᱟ ᱠᱟᱛᱮ ᱠᱚᱢᱮᱱᱴ ᱨᱮ ᱞᱟᱹᱭ ᱛᱟᱵᱚᱱ ᱯᱮ ᱚᱠᱟ ᱠᱚ ᱡᱟᱭᱜᱟ ᱠᱷᱚᱱ ᱯᱮ ᱧᱮᱞᱮᱫ ᱠᱟᱱᱟ᱾ ᱟᱨ ᱟᱯᱮ ᱦᱚᱸ ᱠᱚᱢᱮᱱᱴ ᱨᱮ ᱚᱞ ᱯᱮ, ᱟᱯᱮ ᱠᱚ ᱞᱟᱹᱜᱤᱫ ᱦᱚᱸ ᱠᱚᱭ ᱵᱤᱱᱛᱤ ᱨᱮᱭᱟᱜ ᱫᱚᱨᱠᱟᱨ ᱢᱮᱱᱟᱜᱼᱟ, ᱛᱚ ᱟᱯᱮ ᱠᱚ ᱞᱟᱹᱜᱤᱫ ᱦᱚᱸᱧ ᱠᱚᱭᱟ, ᱨᱤᱯᱞᱟᱭ ᱤᱧ ᱮᱢᱟ ᱯᱮᱭᱟ᱾ ᱟᱯᱮ ᱠᱚᱢᱮᱱᱴ ᱯᱮ ᱟᱨ ᱚᱱᱟ ᱨᱮ ᱠᱚᱭ ᱵᱤᱱᱛᱤ ᱥᱟᱞᱟᱜ ᱛᱮ ᱨᱤᱯᱞᱟᱭ ᱤᱧ ᱮᱢᱟ ᱯᱮᱭᱟ᱾ ᱱᱚᱜᱼᱚᱭ ᱧᱮᱞᱮ ᱠᱟᱱᱟ ᱵᱚᱱ, ᱱᱩᱭ ᱫᱚ ᱢᱟᱦᱟᱥᱚᱭ ᱨᱮᱱ ᱚᱲᱟᱜ ᱦᱚᱲ ᱠᱟᱱ ᱜᱮᱭᱟᱭ᱾ ᱟᱨ ᱱᱩᱭ ᱫᱚ ᱱᱩᱭ ᱜᱚᱜᱚ ᱢᱟᱨᱤᱭᱟᱢᱮ ᱵᱟᱸᱫᱮ ᱤᱫᱤ ᱠᱟᱱᱟ, ᱢᱟᱦᱟᱥᱚᱭ ᱨᱮᱱ ᱚᱲᱟᱜ ᱦᱚᱲ ᱠᱟᱱᱟᱭ᱾ ᱱᱚᱜᱼᱚᱭ ᱦᱟᱸᱜ ᱮ ᱵᱟᱸᱫᱮ ᱥᱟᱹᱛ ᱠᱮᱫᱮᱭᱟ᱾ ᱟᱨ ᱚᱸᱰᱮ ᱱᱩᱭ ᱜᱤᱞᱟᱹᱥ ᱨᱮ ᱵᱟᱦᱟ ᱥᱟᱡᱟᱣ ᱠᱟᱛᱮ ᱟᱹᱜᱩᱭᱮᱫ ᱠᱷᱟᱱ, ᱱᱩᱜᱼᱩ ᱱᱩᱭᱟᱜ ᱜᱮ ᱯᱚᱭᱥᱟ ᱴᱟᱠᱟ ᱢᱳᱵᱟᱭᱤᱞ ᱠᱚ ᱟᱫ ᱞᱮᱱ ᱛᱟᱭᱟ ᱟᱹᱰᱤ ᱩᱛᱟᱹᱨ, ᱟᱭᱢᱟ ᱰᱷᱮᱨ᱾ ᱟᱨ ᱚᱱᱟ ᱥᱟᱹᱨᱤ ᱜᱮ ᱧᱟᱢ ᱨᱩᱣᱟᱹᱲ ᱨᱮᱱᱟᱜ ᱟᱹᱰᱤ ᱦᱟᱦᱟᱲᱟ ᱠᱟᱛᱷᱟ᱾ ᱟᱨ ᱵᱟᱠᱷᱟᱡ ᱠᱩᱢᱵᱽᱲᱩ ᱡᱤᱱᱤᱥ ᱫᱚ ᱵᱟᱝ ᱧᱟᱢᱚᱜᱼᱟ᱾ ᱡᱟᱦᱟᱸᱭ ᱠᱩᱢᱵᱽᱲᱩ ᱤᱫᱤ, ᱠᱩᱢᱵᱽᱲᱩ ᱠᱚ, ᱚᱱᱟ ᱫᱚ ᱵᱟᱝ ᱧᱟᱢ ᱨᱩᱣᱟᱹᱲᱟ᱾ ᱱᱩᱭ ᱜᱚᱜᱚ ᱢᱚᱨᱤᱭᱟᱢᱟᱜ ᱠᱚᱭ ᱥᱚᱦᱚᱫ ᱟᱨ ᱡᱤᱥᱩ ᱢᱟᱹᱥᱤᱭᱟᱜ ᱫᱩᱞᱟᱹᱲ᱾ ᱟᱫᱚ ᱚᱱᱟ ᱤᱭᱟᱹᱛᱮ ᱱᱩᱭ ᱫᱚ ᱱᱚᱰᱮ ᱵᱟᱦᱟ ᱠᱚᱭ ᱥᱟᱢᱟᱝ ᱟᱭ ᱠᱟᱱᱟ, ᱥᱟᱹᱲᱤ ᱠᱚᱭ ᱠᱤᱨᱤᱧ ᱟᱹᱜᱩ ᱠᱮᱫᱟ ᱟᱨ ᱠᱚ ᱵᱚᱫᱚᱞ ᱤᱫᱤ ᱠᱟᱱᱟ᱾ ᱟᱨ ᱞᱟᱦᱟ ᱥᱮᱫ ᱵᱚᱱ ᱧᱮᱞ ᱤᱫᱤᱭᱮᱫ ᱠᱟᱱᱟ, ᱧᱮᱞ ᱫᱟᱲᱮᱭᱟᱜ ᱠᱟᱱᱟ᱾ ᱟᱯᱮ ᱦᱚᱸ ᱜᱟᱛᱮ ᱠᱚ ᱱᱚᱰᱮ ᱦᱤᱡᱩᱜ ᱯᱮ᱾ ᱱᱚᱰᱮ ᱫᱚ ᱠᱳᱴᱟᱞ ᱯᱩᱠᱩᱨ ᱠᱷᱚᱱ ᱱᱚᱛᱮ 20 ᱴᱟᱠᱟ ᱵᱷᱟᱲᱟ, ᱯᱟᱹᱠᱩᱲ ᱠᱷᱚᱱ ᱱᱚᱛᱮ 20 ᱴᱟᱠᱟ ᱵᱷᱟᱲᱟ, ᱛᱟᱞᱟ ᱵᱟᱨᱟᱵᱟᱨᱤ ᱨᱮᱜᱮ ᱢᱮᱱᱟᱜᱼᱟ᱾ ᱟᱫᱚ ᱱᱚᱜᱼᱚᱭ ᱱᱚᱰᱮ ᱦᱟᱸᱜ ᱱᱩᱭ ᱠᱚ ᱠᱚᱢᱯᱞᱤᱴ ᱤᱫᱤ ᱠᱟᱱᱟ᱾ ᱟᱨ ᱟᱭᱢᱟ ᱦᱚᱲ ᱦᱟᱱᱛᱮ ᱠᱚ ᱫᱩᱲᱩᱵ ᱠᱟᱱᱟ ᱞᱟᱦᱟ ᱥᱮᱫ, ᱠᱮᱢᱨᱟᱢᱮᱱ ᱚᱱᱛᱮ ᱵᱟᱭ ᱟᱹᱪᱩᱨ ᱛᱤᱭᱳᱜ ᱮᱫ ᱠᱟᱱᱟ᱾ ᱟᱭᱢᱟ ᱦᱚᱲ ᱠᱚ ᱫᱩᱲᱩᱵ ᱠᱟᱱᱟ, ᱠᱚᱭᱚᱜ ᱠᱟᱫᱟ ᱠᱚ᱾ ᱩᱱᱠᱩ ᱠᱚ ᱦᱤᱡᱩᱜ ᱠᱟᱱᱟ, ᱧᱮᱞ ᱠᱚᱯᱮ, ᱦᱟᱹᱱᱤ ᱢᱤᱫᱴᱮᱱ ᱠᱚᱲᱟᱭ ᱦᱮᱡ ᱮᱱᱟ᱾ ᱩᱱᱤ ᱠᱚᱲᱟ ᱦᱚᱸ ᱦᱟᱱᱮ ᱢᱳᱢᱵᱟᱛᱤ ᱟᱹᱜᱩ ᱠᱮᱫᱟ ᱟᱨ ᱦᱟᱸᱰᱮ ᱡᱮᱨᱮᱫ ᱞᱟᱹᱜᱤᱫ᱾ ᱚᱱᱠᱟ ᱜᱮ ᱟᱯᱮ ᱦᱚᱸ ᱦᱤᱡᱩᱜ ᱯᱮ ᱱᱚᱰᱮ ᱟᱨ ᱢᱳᱢᱵᱟᱛᱤ ᱟᱜᱟᱨᱵᱟᱹᱛᱤ ᱡᱮᱨᱮᱫ ᱠᱟᱛᱮ ᱟᱯᱮ ᱯᱮ ᱠᱚᱭ ᱵᱤᱱᱛᱤ ᱫᱟᱲᱮᱭᱟᱜᱼᱟ, ᱡᱟᱦᱟᱸ ᱱᱚᱰᱮ ᱟᱯᱮᱭᱟᱜ ᱠᱟᱹᱢᱤ ᱠᱚ ᱯᱩᱨᱟᱹᱜ ᱛᱟᱯᱮᱭᱟ᱾ ᱚᱱᱟ ᱤᱭᱟᱹᱛᱮ ᱱᱚᱰᱮ ᱫᱮᱞᱟ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱠᱚ ᱵᱟᱸᱫᱮ ᱥᱟᱹᱛ ᱠᱮᱫᱮᱭᱟ᱾ ᱟᱨ ᱱᱤᱛᱚᱜ ᱦᱟᱸᱜ ᱱᱚᱜᱼᱚᱭ ᱠᱚ ᱨᱟᱠᱟᱵᱮᱭᱟ ᱚᱱᱟ ᱯᱤᱸᱰ ᱴᱷᱮᱱ, ᱚᱱᱮ ᱠᱩᱨᱩᱥ ᱧᱮᱞᱚᱜ ᱠᱟᱱᱟ, ᱦᱟᱸᱰᱮ ᱢᱟᱦᱟᱥᱚᱭ ᱨᱮᱱ ᱤᱭᱟᱹ ᱠᱟᱱᱟᱭ, ᱱᱩᱭ ᱫᱚ ᱚᱲᱟᱜ ᱦᱚᱲ ᱠᱟᱱᱟᱭ, ᱦᱟᱱᱮ ᱨᱟᱠᱟᱵ ᱠᱮᱫᱮᱭᱟ ᱟᱨ ᱦᱟᱱᱮ ᱫᱚᱦᱚ ᱠᱮᱫᱮᱭᱟ ᱦᱟᱸᱰᱮ᱾ ᱟᱨ ᱱᱚᱣᱟ ᱥᱟᱨ ᱨᱮ ᱚᱸᱰᱮ ᱜᱤᱴᱟᱨ ᱢᱮᱱᱟᱜᱼᱟ, ᱚᱱᱟ ᱜᱤᱴᱟᱨ ᱜᱤᱧ ᱵᱟᱱᱟᱢ ᱮᱫᱟ, ᱚᱱᱟ ᱜᱤᱴᱟᱨ ᱵᱟᱱᱟᱢ ᱠᱟᱛᱮ ᱜᱤᱧ ᱥᱟᱨᱦᱟᱣ ᱫᱮ ᱠᱟᱱᱟ᱾ ᱦᱟᱱᱮ ᱟᱭᱢᱟ ᱦᱚᱲ ᱠᱚ ᱡᱮᱨᱮᱫ ᱠᱟᱫᱟ ᱢᱳᱢᱵᱟᱛᱤ, ᱦᱟᱱᱮ ᱧᱮᱞ ᱯᱮ, ᱟᱯᱮ ᱦᱚᱸ ᱦᱤᱡᱩᱜ ᱯᱮ ᱟᱨ ᱱᱚᱰᱮ ᱡᱮᱨᱮᱫ ᱯᱮ ᱟᱨ ᱵᱤᱱᱛᱤ ᱯᱮ, ᱟᱯᱮᱭᱟᱜ ᱢᱤᱢᱤᱫ ᱠᱟᱹᱢᱤ ᱠᱚ ᱯᱩᱨᱟᱹᱜ ᱛᱟᱯᱮᱭᱟ᱾ ᱯᱨᱚᱛᱮᱠ ᱢᱚᱝᱜᱚᱞᱵᱟᱨ ᱱᱚᱰᱮ ᱵᱤᱱᱛᱤ ᱦᱩᱭᱩᱜ ᱠᱟᱱᱟ ᱥᱮᱛᱟᱜ ᱠᱷᱚᱡ, ᱥᱮᱛᱟᱜ ᱛᱚᱨᱟ ᱠᱷᱚᱡ ᱡᱟᱦᱟᱸᱭ ᱜᱮ ᱞᱟᱦᱟᱜᱼᱟ ᱩᱱᱤ ᱜᱮ ᱵᱤᱱᱛᱤ ᱞᱟᱦᱟ ᱨᱮ ᱧᱟᱢᱟ᱾ ᱟᱨ ᱱᱚᱜᱼᱚᱭ ᱱᱚᱰᱮ ᱱᱩᱠᱩ ᱡᱚᱛᱚ ᱠᱚ ᱱᱚᱰᱮ ᱠᱚ ᱥᱟᱯᱲᱟᱣ ᱥᱟᱹᱛ ᱠᱮᱫᱮᱭᱟ ᱟᱨ ᱚᱱᱟ ᱱᱟᱣᱟ ᱥᱟᱹᱲᱤ ᱛᱮᱠᱚ ᱵᱟᱸᱫᱮ ᱠᱮᱫᱮᱭᱟ᱾ ᱟᱨ ᱱᱚᱜᱼᱚ ᱱᱚᱰᱮ ᱜᱤᱴᱟᱨ ᱤᱧ ᱫᱚᱦᱚ ᱠᱟᱫᱟ, ᱱᱚᱣᱟ ᱜᱤᱴᱟᱨ ᱜᱮ ᱦᱟᱸᱜ ᱱᱤᱛᱤᱧ ᱵᱟᱱᱟᱢᱟᱹᱧ ᱦᱟᱸᱜ᱾ ᱟᱫᱚ ᱚᱱᱟ ᱤᱭᱟᱹᱛᱮ ᱱᱤᱛᱚᱜ ᱵᱤᱱᱛᱤ ᱞᱮ ᱮᱦᱚᱵᱟ ᱦᱟᱸᱜ, ᱱᱚᱣᱟ ᱠᱚ ᱠᱚᱢᱯᱞᱤᱴ ᱞᱟᱹᱜᱤᱫ᱾ ᱱᱚᱰᱮ ᱱᱩᱠᱩ ᱫᱟᱱ ᱠᱚᱠᱚ ᱥᱟᱢᱟᱝ ᱮᱫ ᱠᱟᱱᱟ, ᱜᱚᱜᱚ ᱢᱟᱨᱤᱭᱟᱢ ᱠᱚ ᱥᱟᱨᱦᱟᱣ ᱫᱮ ᱫᱟᱱ ᱠᱚ ᱪᱟᱞᱟᱭ ᱠᱟᱱᱟ᱾ ᱩᱱᱤ ᱥᱟᱢᱱᱮ ᱨᱮ ᱛᱤᱸᱜᱩ ᱟᱠᱟᱱ ᱩᱱᱤ ᱜᱮ ᱱᱚᱣᱟ ᱥᱟᱹᱲᱤ ᱫᱚᱭ ᱮᱢ ᱠᱟᱫᱟ, ᱩᱱᱤ ᱜᱮ ᱟᱭᱢᱟ ᱰᱷᱮᱨ ᱴᱟᱠᱟ ᱯᱚᱭᱥᱟᱭ ᱧᱟᱢ ᱨᱩᱣᱟᱹᱲ ᱠᱮᱫᱟ, ᱚᱠᱟ ᱫᱚ ᱠᱩᱢᱵᱽᱲᱩ ᱤᱫᱤ ᱞᱮᱫ ᱛᱟᱭᱟ ᱠᱚ ᱩᱱᱤ ᱡᱚᱦᱟᱨ ᱫᱮ᱾ ᱵᱟᱵᱟ, ᱦᱚᱯᱚᱱ, ᱥᱚᱱᱚᱛ ᱟᱛᱢᱟ ᱧᱩᱛᱩᱢ ᱛᱮ ᱟᱢᱮᱱ ᱠᱮᱫᱟᱭ᱾ ᱟᱨ ᱱᱚᱜᱼᱚᱭ ᱱᱩᱭ ᱢᱟᱦᱟᱥᱚᱭ ᱨᱮᱱ ᱚᱲᱟᱜ ᱦᱚᱲ ᱫᱚ ᱛᱩᱨᱟᱹᱢᱟᱨᱮ ᱡᱩᱛᱤ ᱠᱟᱱᱟ, ᱟᱨ ᱡᱩᱛ ᱧᱚᱜ ᱥᱤᱫᱷᱟᱹ ᱧᱚᱜ ᱜᱮ ᱠᱟᱱᱟ, ᱟᱨ ᱟᱹᱰᱤ ᱢᱚᱡᱽ ᱥᱤᱫᱷᱟᱹ ᱥᱮ ᱦᱟᱱᱛᱮ ᱥᱤᱫᱷᱟᱹ ᱤᱫᱤ ᱠᱟᱱᱟ, ᱦᱟᱱᱛᱮ ᱦᱚᱲ ᱦᱮᱱᱟᱜ ᱠᱚᱣᱟ᱾ ᱚᱱᱛᱮ ᱟᱨ ᱞᱟᱦᱟ ᱨᱮᱫᱚ ᱚᱸᱰᱮ ᱢᱳᱢᱵᱟᱛᱤ ᱡᱮᱨᱮᱫ ᱞᱟᱹᱜᱤᱫ ᱥᱴᱮᱱᱰ ᱵᱮᱱᱟᱣ ᱟᱠᱟᱱᱟ ᱡᱟᱭᱜᱟ, ᱟᱨ ᱚᱸᱰᱮ ᱵᱚᱱ ᱧᱮᱞ ᱫᱟᱲᱮᱭᱟᱜ ᱠᱟᱱᱟ᱾ ᱜᱟᱛᱮ ᱠᱚ, ᱠᱚᱢᱮᱱᱴ ᱛᱟᱵᱚᱱ ᱯᱮ ᱚᱠᱟ ᱠᱚᱨᱮ ᱠᱷᱚᱱ ᱱᱚᱣᱟ ᱵᱷᱤᱰᱤᱭᱳ ᱯᱮ ᱧᱮᱞᱮᱫ ᱠᱟᱱᱟ, ᱟᱨ ᱛᱤᱱᱟᱹᱜ ᱦᱚᱲ ᱱᱚᱣᱟ ᱠᱚ ᱵᱤᱱᱛᱤ ᱨᱮᱯᱮ ᱥᱮᱞᱮᱫᱚᱜ ᱠᱟᱱᱟ, ᱟᱨ ᱛᱤᱱᱟᱹᱜ ᱦᱚᱲ ᱱᱚᱰᱮ ᱯᱮ ᱦᱮᱡ ᱵᱟᱲᱟ ᱟᱠᱟᱱᱟ, ᱚᱱᱟ ᱦᱚᱸ ᱞᱟᱹᱭ ᱛᱟᱵᱚᱱ ᱯᱮ᱾ ᱟᱨ ᱱᱚᱜᱼᱚᱭ ᱱᱩᱭ ᱦᱚᱸᱭ, ᱟᱡ ᱦᱚᱸᱭ ᱡᱮᱨᱮᱫ ᱮᱫ ᱠᱟᱱᱟ, ᱦᱟᱱᱮ ᱡᱮᱨᱮᱫ ᱮᱫ ᱠᱟᱱᱟᱭ ᱟᱡ ᱦᱚᱸ᱾ ᱟᱫᱚ ᱦᱟᱹᱱᱤ ᱧᱮᱞᱮ ᱯᱮ, ᱱᱩᱜᱼᱩ ᱱᱩᱭᱟᱜ ᱜᱮ ᱡᱟᱭᱜᱟ ᱡᱩᱢᱤ ᱨᱮᱭᱟᱜ ᱞᱟᱹᱲᱦᱟᱹᱭ ᱛᱟᱦᱮᱸ ᱠᱟᱱᱟ᱾ ᱦᱟᱱᱮ ᱢᱟᱞᱟ ᱵᱚᱱ ᱧᱮᱞᱮᱫ ᱠᱟᱱᱟ, ᱟᱹᱰᱤ ᱦᱟᱱᱮ ᱢᱟᱞᱟᱭ ᱦᱚᱨᱚᱜ ᱟᱭ ᱠᱟᱱᱟ, ᱦᱟᱱᱮ ᱢᱟᱞᱟᱭ ᱦᱚᱨᱚᱜ ᱟᱫᱮᱭᱟ᱾ ᱱᱚᱜᱼᱚᱭ ᱩᱱᱤ ᱫᱚ ᱚᱱᱟ ᱡᱟᱭᱜᱟ ᱡᱩᱢᱤ ᱨᱮ ᱞᱟᱹᱲᱦᱟᱹᱭ ᱨᱮ ᱢᱚᱡᱽ ᱜᱮ ᱠᱟᱹᱢᱤ ᱯᱩᱨᱟᱹᱣᱮᱱ ᱛᱟᱭᱟ, ᱚᱱᱟᱛᱮ ᱢᱟᱞᱟᱭ ᱦᱚᱨᱚᱜ ᱟᱫᱮᱭᱟ᱾ ᱦᱟᱱᱮ ᱦᱚᱨᱚᱜ ᱟᱫᱮᱭᱟ ᱠᱤᱱ ᱟᱹᱰᱤ ᱢᱚᱴᱟ ᱢᱟᱞᱟ, ᱪᱟᱸᱫᱤ ᱨᱮᱭᱟᱜ ᱢᱟᱞᱟ ᱠᱟᱱᱟ᱾ ᱟᱹᱰᱤ ᱟᱭᱢᱟ ᱥᱟᱨᱦᱟᱣ᱾ ᱱᱚᱝᱠᱟ ᱜᱮ ᱟᱯᱮ ᱥᱟᱱᱟᱢ ᱠᱚᱦᱚᱸ ᱦᱤᱡᱩᱜ ᱯᱮ ᱟᱨ ᱱᱚᱝᱠᱟ ᱜᱮ ᱠᱚᱭ ᱵᱤᱱᱛᱤ ᱯᱮ, ᱯᱩᱨᱟᱹᱣ ᱞᱮᱱᱠᱷᱟᱱ ᱟᱯᱮ ᱦᱚᱸ ᱡᱟᱜᱮ ᱟᱯᱮᱭᱟᱜ ᱢᱚᱱᱮ ᱨᱮ ᱡᱟᱦᱟᱱᱟᱜ ᱯᱮ ᱢᱮᱱ, ᱚᱱᱟᱜᱮ ᱱᱚᱰᱮ ᱫᱚ ᱟᱯᱮᱭᱟᱜ ᱢᱚᱱ ᱨᱮ ᱪᱮᱫ ᱯᱮ ᱨᱚᱲ, ᱚᱱᱟᱜᱮ ᱵᱚᱞᱮ ᱱᱚᱰᱮ ᱫᱚ ᱱᱚᱝᱠᱟ ᱫᱚ ᱵᱟᱝ ᱠᱟᱱᱟ ᱡᱮ ᱵᱚᱞᱮ ᱟᱞᱮ ᱞᱮ ᱢᱮᱱᱟ ᱢᱮᱱᱛᱮ, ᱚᱱᱟ ᱫᱚ ᱵᱟᱝ᱾ ᱟᱯᱮᱭᱟᱜ ᱢᱚᱱ ᱨᱮ ᱪᱮᱫ ᱪᱚ ᱟᱯᱮᱭᱟᱜ ᱞᱮᱠᱟ ᱛᱮᱜᱮ᱾ ᱱᱚᱜᱼᱚᱭ ᱱᱩᱠᱩ ᱱᱚᱰᱮ ᱠᱚ ᱠᱚᱭ ᱡᱚᱝ ᱫᱟ, ᱵᱤᱱᱛᱤᱭᱮᱫᱟ, ᱱᱩᱠᱩ ᱨᱟᱜ ᱟᱛᱮ ᱠᱚ ᱵᱤᱱᱛᱤᱭᱮᱫᱟ᱾ ᱱᱚᱰᱮ ᱟᱠᱚᱣᱟᱜ ᱠᱟᱹᱢᱤ ᱯᱩᱨᱟᱹᱣ ᱠᱟᱱᱟ, ᱚᱱᱟ ᱞᱟᱹᱜᱤᱫ ᱛᱮᱠᱚ ᱵᱤᱱᱛᱤᱭᱮᱫ ᱠᱟᱱᱟ᱾ ᱟᱨ ᱛᱮᱦᱮᱧ ᱫᱟᱱ ᱠᱚ ᱥᱟᱢᱟᱝ ᱠᱮᱫᱟ᱾ ᱟᱨ ᱱᱩᱭ ᱠᱚᱲᱟ ᱵᱚᱱ ᱧᱮᱞᱮ ᱠᱟᱱᱟ, ᱱᱩᱭ ᱦᱚᱸ ᱱᱚᱜᱼᱚᱭ ᱢᱳᱢᱵᱟᱛᱤᱭᱮ ᱡᱮᱨᱮᱫ ᱮᱫ ᱠᱟᱱᱟ᱾ ᱱᱚᱜᱼᱚᱭ ᱡᱮᱨᱮᱫ ᱠᱮᱫᱟᱭ ᱦᱟᱸᱜ ᱱᱚᱜᱼᱚᱭ ᱱᱤᱛᱚᱜ, ᱟᱨ ᱚᱸᱰᱮ ᱩᱱᱤ ᱦᱟᱱᱮ ᱚᱸᱰᱮ ᱵᱤᱫᱟᱭ ᱚᱱᱟ ᱢᱳᱢᱵᱟᱛᱤ ᱜᱚᱜᱚ ᱢᱟᱨᱤᱭᱟᱢ ᱥᱟᱢᱟᱝ ᱨᱮ᱾ ᱜᱟᱛᱮ ᱠᱚ, ᱟᱯᱮ ᱦᱚᱸ ᱱᱚᱝᱠᱟ ᱜᱮ ᱦᱤᱡᱩᱜ ᱯᱮ, ᱟᱨ ᱱᱚᱸᱰᱮ ᱢᱳᱢᱵᱟᱛᱤ ᱠᱚ ᱡᱚᱛᱚ ᱱᱚᱸᱰᱮ ᱜᱮ ᱧᱟᱢᱚᱜ ᱠᱟᱱᱟ, ᱱᱚᱸᱰᱮ ᱜᱮ ᱠᱤᱨᱤᱧ ᱯᱮ, ᱱᱚᱸᱰᱮ ᱜᱮ ᱟᱞᱮ ᱴᱷᱮᱡ ᱜᱮ ᱧᱟᱢᱚᱜᱼᱟ᱾ ᱟᱨ ᱱᱚᱸᱰᱮ ᱠᱤᱨᱤᱧ ᱠᱟᱛᱮ ᱟᱯᱮ ᱱᱚᱸᱰᱮ ᱢᱳᱢᱵᱟᱛᱤ ᱡᱮᱨᱮᱫ ᱠᱟᱛᱮ ᱜᱚᱜᱚ ᱢᱟᱨᱤᱭᱟᱢ ᱴᱷᱮᱱ ᱯᱮ ᱵᱤᱱᱛᱤ ᱫᱟᱲᱮᱭᱟᱜᱼᱟ᱾ ᱱᱚᱸᱰᱮ ᱜᱚᱜᱚ ᱢᱟᱨᱤᱭᱟᱢ ᱴᱷᱮᱱ ᱱᱩᱠᱩ ᱠᱚ ᱵᱤᱱᱛᱤᱭᱮᱫ ᱠᱟᱱᱟ, ᱱᱚᱝᱠᱟ ᱜᱮ ᱟᱯᱮ ᱦᱚᱸ ᱦᱤᱡᱩᱜ ᱯᱮ ᱟᱨ ᱵᱤᱱᱛᱤ ᱯᱮ᱾ ᱯᱨᱚᱛᱮᱠ ᱢᱚᱝᱜᱚᱞ ᱵᱟᱨ ᱨᱮᱭᱟᱜ ᱱᱚᱣᱟ ᱠᱚᱭ ᱡᱚᱝ ᱠᱟᱱᱟ᱾ ᱱᱚᱜᱼᱚᱭ ᱱᱩᱠᱩ ᱵᱚᱱ ᱧᱮᱞᱮᱫ ᱠᱚᱣᱟ, ᱛᱤᱱᱟᱹᱜ ᱢᱚᱡᱽ ᱠᱚ ᱵᱤᱱᱛᱤᱭᱮᱫᱟ, ᱜᱚᱜᱚ ᱢᱟᱨᱤᱭᱟᱢ ᱱᱩᱠᱩᱣᱟᱜ ᱵᱤᱱᱛᱤ ᱠᱚᱭ ᱥᱚᱱᱟᱜ ᱠᱟᱱᱟ᱾ ᱟᱨ ᱱᱚᱝᱠᱟ ᱜᱮ ᱟᱯᱮ ᱠᱚᱦᱚᱸ ᱦᱤᱡᱩᱜ ᱛᱟᱵᱚᱱ ᱯᱮ᱾ ᱫᱩᱞᱟᱹᱲᱤᱭᱟᱹ ᱜᱟᱛᱮ ᱠᱚ, ᱱᱚᱣᱟ ᱫᱚ ᱢᱚᱦᱟᱫᱮᱵᱽᱯᱩᱨ ᱟᱹᱛᱩ ᱨᱮᱭᱟᱜ ᱵᱤᱱᱛᱤ ᱡᱟᱭᱜᱟ ᱠᱟᱱᱟ᱾ ᱟᱨ ᱱᱚᱸᱰᱮ ᱫᱚ ᱢᱚᱝᱜᱚᱞ ᱵᱟᱨ ᱫᱤᱱ ᱵᱤᱱᱛᱤ ᱦᱩᱭᱩᱜ ᱠᱟᱱᱟ᱾ ᱱᱚᱜᱼᱚᱭ ᱵᱚᱱ ᱧᱮᱞᱮᱫ ᱠᱟᱱᱟ ᱱᱚᱣᱟ ᱵᱷᱤᱰᱤᱭᱳ᱾ ᱟᱫᱚ ᱱᱚᱣᱟ ᱵᱷᱤᱰᱤᱭᱳ ᱡᱟᱫᱟ ᱥᱮ ᱡᱟᱫᱟ ᱥᱮᱭᱟᱨ ᱛᱟᱵᱚᱱ ᱯᱮ, ᱡᱮᱢᱚᱱ ᱡᱚᱛᱚ ᱦᱚᱲ ᱠᱚᱜᱮ ᱱᱚᱝᱠᱟ ᱜᱮ ᱜᱚᱲᱚ ᱠᱚ ᱧᱟᱢ ᱡᱤᱥᱩ ᱢᱟᱹᱥᱤ ᱦᱚᱛᱮ ᱛᱮ, ᱜᱚᱜᱚ ᱢᱟᱨᱤᱭᱟᱢ ᱦᱚᱛᱮ ᱛᱮ᱾ ᱟᱫᱚ ᱱᱚᱜᱼᱚᱭ ᱜᱚᱜᱚ ᱢᱟᱨᱤᱭᱟᱢ ᱴᱷᱮᱱ ᱡᱟᱦᱟᱸᱭ ᱠᱚ ᱡᱩᱫᱤ ᱟᱨᱦᱚᱸ ᱦᱤᱡᱩᱜ ᱨᱮᱭᱟᱜ ᱢᱮᱱᱟᱜ ᱛᱟᱵᱚᱱᱟ, ᱟᱯᱮ ᱦᱤᱡᱩᱜ ᱯᱮ ᱟᱨ ᱱᱚᱸᱰᱮ ᱵᱚᱱ ᱠᱚᱭ ᱵᱤᱱᱛᱤᱭᱟ᱾ ᱢᱟ ᱟᱫᱚ ᱮᱸᱰᱮᱠᱷᱟᱱ ᱢᱟ ᱡᱚᱛᱚ ᱠᱚ ᱡᱤᱥᱩ ᱢᱟᱨᱟᱝ ᱤᱧ ᱯᱟᱥᱴᱟ ᱥᱮᱱ ᱠᱷᱚᱱ᱾